ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱥᱟᱹᱨᱤ ᱥᱟᱹᱨᱤ ᱜᱮ ᱪᱷᱟᱨᱟᱣ ᱟᱠᱟᱱᱟ ᱯᱚᱥᱪᱤᱢ ᱵᱚᱝᱜᱚ ᱯᱚᱱᱚᱛ ᱨᱮ ᱡᱟᱞ ᱮᱥᱴᱤ ᱥᱟᱨᱴᱤᱯᱷᱤᱠᱮᱴ ᱛᱮ᱾ ᱚᱱᱠᱟᱱ ᱱᱚᱡᱤᱨ ᱧᱮᱞ ᱮᱱᱟ ᱦᱟᱣᱲᱟ ᱡᱮᱞᱟ ᱨᱮ᱾ ᱦᱟᱣᱲᱟᱨ ᱵᱮᱞᱩᱲ ᱢᱚᱴᱷ ᱨᱮᱱᱟᱜ ᱨᱟᱢᱠᱨᱤᱥᱱᱚ ᱢᱤᱥᱚᱱ ᱥᱤᱠᱠᱷᱚᱱ ᱢᱚᱱᱫᱤᱨ ᱨᱮ 2021 ᱠᱷᱚᱱ 2023 ᱥᱮᱪᱮᱫ ᱥᱮᱨᱢᱟ ᱨᱮ ᱵᱤᱮᱰ ᱠᱳᱨᱥ ᱨᱮᱱᱟᱜ ᱛᱟᱹᱞᱤᱠᱟ ᱨᱮ ᱵᱟᱝᱞᱟ ᱵᱤᱥᱚᱭ ᱨᱮ ᱟᱹᱫᱤᱵᱟᱹᱥᱤ ᱠᱚᱣᱟᱜ ᱞᱟᱹᱜᱤᱫ ᱥᱚᱝᱨᱚᱠᱠᱷᱤᱛᱚ ᱟᱥᱚᱱ ᱨᱮ ᱢᱤᱫ ᱦᱚᱲ ᱚ-ᱟᱹᱫᱤᱵᱟᱹᱥᱤᱭᱟᱜ ᱧᱩᱛᱩᱢ ᱛᱟᱹᱞᱤᱠᱟ ᱨᱮ ᱧᱮᱞ ᱞᱮᱱᱟ᱾ ᱟᱹᱰᱤ ᱞᱚᱜᱚᱱ ᱱᱚᱣᱟ ᱵᱤᱥᱚᱭᱴᱟᱜ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱚᱛᱛᱚᱱᱛᱚ ᱜᱩᱨᱩᱛᱛᱚ ᱥᱚᱦᱚᱠᱟᱨᱮ ᱵᱤᱵᱮᱪᱚᱱᱟ ᱠᱮᱫᱟᱭ ᱟᱨ 27 ᱟᱜᱚᱥᱴ 2021 ᱢᱟᱹᱦᱤᱛ ᱦᱤᱞᱳᱜ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱦᱟᱣᱲᱟ ᱡᱮᱞᱟ ᱥᱟᱠᱷᱟ ᱯᱟᱦᱴᱟ ᱠᱷᱚᱱ ᱵᱤᱥᱚᱭ ᱤᱫᱤ ᱠᱟᱛᱮ ᱦᱟᱣᱲᱟ ᱵᱮᱞᱩᱲ ᱢᱚᱴᱷ ᱨᱮ ᱢᱚᱦᱟᱨᱟᱡᱽ ᱥᱟᱶ ᱧᱟᱯᱟᱢ ᱱᱟᱠᱚ ᱟᱨ ᱱᱚᱣᱟ ᱤᱫᱤ ᱠᱟᱛᱮ ᱜᱟᱞᱢᱟᱨᱟᱣ ᱦᱩᱭ ᱮᱱᱟ᱾ ᱵᱤᱥᱚᱭᱴᱟᱜ ᱢᱚᱦᱟᱨᱟᱡᱽ ᱚᱛᱛᱚᱱᱛᱚ ᱜᱩᱨᱩᱛᱛᱚ ᱟᱛᱮ ᱟᱸᱡᱚᱢ ᱠᱮᱫᱟᱭ ᱟᱨ ᱥᱟᱶ ᱥᱟᱶᱛᱮ ᱱᱚᱣᱟ ᱵᱤᱨᱩᱫᱽ ᱨᱮ ᱠᱚᱰᱨᱟ ᱯᱚᱫᱚᱠᱷᱮᱯ ᱮ ᱦᱟᱛᱟᱣ ᱠᱮᱫᱟ᱾ ᱢᱚᱦᱟᱨᱟᱡᱟᱜ ᱱᱤᱨᱫᱮᱥ ᱛᱮ ᱟᱹᱰᱤ ᱞᱚᱜᱚᱱ ᱟᱹᱫᱤᱵᱟᱹᱥᱤ ᱛᱟᱹᱞᱤᱠᱟ ᱨᱮ ᱛᱟᱦᱮᱸ ᱠᱟᱱ ᱫᱷᱤᱛᱮᱥ ᱢᱚᱦᱟᱛᱚᱣᱟᱜ ᱧᱩᱛᱩᱢ ᱵᱟᱫ ᱠᱟᱛᱮ ᱟᱨ ᱢᱤᱫᱴᱟᱝ ᱨᱤᱵᱷᱟᱭᱤᱥ ᱞᱤᱥᱴ ᱵᱮᱱᱟᱣ ᱦᱩᱭ ᱟᱠᱟᱱᱟ᱾ ᱚᱱᱟ ᱨᱮᱱ ᱥᱟᱹᱨᱤᱱ ᱟᱹᱫᱤᱵᱟᱹᱥᱤ ᱥᱤᱫᱽᱫᱷᱮᱥᱥᱚᱨ ᱴᱩᱰᱩ ᱜᱮ ᱫᱟᱣ ᱮ ᱧᱟᱢ ᱠᱮᱫᱟ᱾ ᱛᱟᱭᱚᱢ ᱫᱟᱨᱟᱢ ᱱᱚᱝᱠᱟᱱ ᱟᱱᱟᱴ ᱨᱮ ᱢᱚᱦᱟᱨᱟᱡᱽ ᱟᱹᱫᱤᱵᱟᱹᱥᱤ ᱠᱚᱣᱟᱜ ᱯᱟᱥ ᱨᱮ ᱛᱟᱦᱮᱱᱟᱭ ᱢᱮᱱᱛᱮ ᱢᱮᱱ ᱟᱠᱟᱫᱟᱭ᱾ ᱵᱤᱥᱚᱭᱴᱟᱜ ᱥᱟᱹᱨᱤ ᱦᱚᱪᱚ ᱟᱠᱟᱫ ᱛᱮ ᱨᱟᱹᱥᱠᱟᱹ ᱠᱩᱥᱤ ᱠᱚ ᱥᱚᱫᱚᱨ ᱟᱠᱟᱫᱟ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤᱨ ᱦᱟᱣᱲᱟ ᱡᱮᱞᱟ ᱨᱮᱱ ᱨᱟᱹᱥᱤᱭᱟᱹ ᱠᱚ᱾ ᱮᱥᱳᱥᱤᱭᱮᱥᱚᱱ ᱯᱟᱦᱴᱟ ᱠᱷᱚᱱ ᱥᱢᱟᱨᱚᱠ ᱞᱤᱯᱤ ᱮᱢ ᱟᱨ ᱧᱟᱯᱟᱢ ᱞᱟᱹᱜᱤᱫ ᱥᱮᱴᱮᱨ ᱠᱚ ᱛᱟᱦᱮᱸ ᱠᱟᱱᱟ ᱦᱟᱣᱲᱟ ᱡᱮᱞᱟ ᱥᱟᱠᱷᱟ ᱨᱮᱱ ᱥᱚᱢᱯᱟᱫᱚᱠ ᱫᱷᱚᱱᱚᱱᱡᱚᱭ ᱢᱩᱨᱢᱩ, ᱥᱚᱦᱚ ᱥᱚᱢᱯᱟᱫᱚᱠ ᱵᱳᱭᱫᱚᱱᱟᱛᱷ ᱢᱩᱨᱢᱩ ᱮᱵᱚᱝ ᱥᱚᱫᱚᱥᱥᱚ ᱞᱮᱠᱟᱛᱮ ᱡᱤᱛᱮᱱ ᱪᱚᱱᱫᱨᱚ ᱴᱩᱰᱩ, ᱢᱚᱝᱜᱚᱞ ᱦᱟᱸᱥᱫᱟ ᱮᱢᱟᱱ ᱠᱚ᱾ ᱟᱨᱦᱚᱸ ᱥᱤᱫᱩ ᱠᱟᱹᱱᱩ ᱢᱩᱴᱷᱟᱹᱱ ᱪᱮᱛᱟᱱ ᱱᱟᱦᱟᱪᱟᱨ᱾ ᱱᱤᱛ ᱚᱠᱛᱚ ᱟᱹᱫᱤᱵᱟᱹᱥᱤ ᱠᱚ ᱪᱮᱛᱟᱱ ᱱᱟᱦᱟᱪᱟᱨ ᱫᱚ ᱞᱮᱛᱟᱲ ᱟᱠᱟ ᱜᱮ ᱢᱮᱱᱟᱜ ᱟᱠᱟᱫᱟ᱾ ᱚᱠᱟ ᱨᱮᱫᱚ ᱟᱹᱫᱤᱵᱟᱹᱥᱤ ᱦᱚᱲ ᱠᱚ ᱱᱤᱥᱲᱟᱹᱣ ᱦᱚᱪᱚᱜ ᱠᱟᱱᱟ ᱟᱨ ᱚᱠᱟ ᱨᱮᱫᱚ ᱟᱹᱫᱤᱵᱟᱹᱥᱤ ᱠᱚᱨᱮᱱ ᱵᱤᱨ ᱵᱟᱱᱴᱟ ᱪᱮᱛᱟᱱ ᱦᱚᱸ ᱱᱟᱦᱟᱪᱟᱨ ᱛᱚᱸᱜᱮ ᱟᱠᱟ ᱜᱮ ᱢᱮᱱᱟᱜᱼᱟ᱾ ᱫᱤᱱᱟᱹᱢ ᱫᱤᱱ ᱜᱮ ᱦᱟᱸᱰᱮ ᱵᱟᱝ ᱱᱚᱰᱮ ᱫᱚᱢ ᱟᱸᱡᱚᱢ ᱧᱟᱢ ᱜᱮᱭᱟ᱾ ᱚᱱᱠᱟ ᱜᱮ ᱪᱟᱞᱟᱣᱮᱱ 25 ᱟᱜᱚᱥᱴ 2021 ᱥᱟᱹᱜᱩᱱ ᱢᱟᱦᱟ ᱦᱤᱞᱳᱜ ᱵᱮᱞᱯᱟᱦᱟᱲᱤ ᱨᱮᱱᱟᱜ ᱪᱟᱠᱟᱰᱚᱵᱟ ᱨᱮ ᱦᱟᱞᱮ ᱜᱮ ᱛᱷᱟᱯᱚᱱ ᱞᱮᱱᱟ, ᱢᱮᱱᱫᱚ 2019 ᱥᱟᱞ ᱨᱮ᱾ ᱱᱚᱣᱟ ᱤᱫᱤ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱨᱟᱹᱥᱤᱭᱟᱹ ᱥᱟᱶᱛᱮ ᱡᱷᱟᱲᱜᱨᱟᱢ ᱡᱮᱞᱟ ᱪᱟᱠᱟᱰᱚᱵᱟ ᱢᱟᱹᱡᱷᱤ ᱵᱟᱵᱟ ᱠᱚ ᱵᱟᱸᱥᱯᱟᱦᱟᱲᱤ ᱟᱣᱩᱴᱯᱳᱥᱴ ᱨᱮ ᱩᱱᱠᱩ ᱠᱟᱹᱭᱫᱷᱤ ᱠᱚ ᱥᱟᱵ ᱠᱟᱛᱮ ᱡᱚᱛᱷᱟᱛ ᱟᱹᱭᱤᱱ ᱞᱮᱠᱟᱛᱮ ᱥᱟᱥᱮᱛ ᱠᱚ ᱧᱟᱢ ᱢᱟ᱾ ᱚᱱᱟ ᱵᱟᱹᱲᱤᱡ ᱟᱠᱟᱱ ᱢᱩᱴᱷᱟᱹᱱ ᱟᱨ ᱦᱤᱯᱤᱲ ᱞᱮᱱ ᱪᱤᱨ ᱠᱚ ᱪᱟᱯᱟᱜ ᱜᱤᱰᱤ ᱟᱠᱟᱫ, ᱚᱱᱟ ᱠᱚ 7 ᱫᱤᱱ ᱵᱷᱤᱛᱤᱨ ᱛᱮ ᱠᱟᱹᱢᱤᱜ ᱢᱟ᱾ ᱢᱮᱱᱠᱷᱟᱱ ᱚᱯᱷᱤᱥ ᱨᱮ ᱵᱚᱲᱚ ᱵᱟᱹᱵᱩ ᱥᱟᱶ ᱧᱟᱯᱟᱢ ᱫᱚ ᱵᱟᱝ ᱦᱩᱭ ᱟᱠᱟᱱᱟ᱾ ᱚᱸᱰᱮᱱᱤᱡ ᱜᱮ ᱛᱟᱦᱮᱸ ᱠᱟᱱ ᱢᱤᱫ ᱚᱯᱷᱤᱥᱟᱨ ᱜᱮ ᱚᱱᱟ ᱫᱟᱹᱵᱤ ᱥᱟᱠᱟᱢ ᱫᱚᱠᱚ ᱪᱟᱞ ᱟᱫᱮᱭᱟ ᱟᱨ ᱠᱚ ᱢᱮᱱ ᱦᱚᱴᱚ ᱟᱫᱮᱭᱟ, ᱱᱚᱣᱟ ᱠᱟᱹᱢᱤ 7 ᱫᱤᱱ ᱵᱷᱤᱛᱤᱨ ᱛᱮ ᱠᱟᱹᱢᱤ ᱵᱟᱝ ᱥᱤᱸᱜᱤᱞ ᱞᱮᱱᱠᱷᱟᱱ ᱚᱱᱟ ᱛᱟᱭᱚᱢ ᱠᱚᱰᱨᱟ ᱟᱸᱫᱳᱲ ᱮᱦᱚᱵᱚᱜᱼᱟ᱾ ᱚᱱᱟ ᱨᱮ ᱟᱹᱨᱤ ᱠᱚ ᱵᱟᱹᱲᱤᱡ ᱞᱮᱱ ᱨᱮ ᱥᱚᱢᱟᱡᱽ ᱫᱚ ᱫᱟᱭᱤ ᱵᱟᱭ ᱛᱟᱦᱮᱱᱟ᱾ ᱚᱱᱟ ᱫᱟᱭ ᱫᱚ ᱯᱩᱨᱟᱹᱯᱩᱨᱤ ᱥᱟᱥᱚᱱᱤᱭᱟᱹ ᱜᱮ ᱫᱟᱭᱤ ᱠᱚ ᱛᱟᱦᱮᱱᱟ ᱢᱮᱱᱛᱮ ᱫᱟᱹᱵᱤ ᱥᱟᱠᱟᱢ ᱥᱮ ᱚᱵᱷᱤᱡᱳᱜᱽ ᱵᱟᱰᱟᱭ ᱦᱚᱪᱚ ᱛᱮᱱ ᱠᱚ ᱨᱚᱲ ᱟᱠᱟᱫᱟ᱾ ᱡᱷᱟᱲᱜᱨᱟᱢ ᱨᱮᱱᱟᱜ ᱪᱟᱠᱟᱰᱚᱵᱟ ᱠᱷᱚᱱ ᱥᱟᱹᱜᱩᱱ ᱠᱷᱚᱵᱚᱨᱤᱭᱟᱹ ᱜᱚᱱᱮᱥ ᱪᱚᱸᱫᱽᱨᱚ ᱥᱚᱨᱮᱱ᱾ ᱚᱠᱟᱴᱟᱜ ᱮᱢ ᱧᱮᱞᱟ ᱴᱷᱤᱠ ᱜᱮᱢ ᱧᱮᱞᱟ, ᱢᱮᱱᱠᱷᱟᱱ ᱚᱠᱟ ᱞᱮᱠᱟᱢ ᱧᱮᱞᱟ ᱚᱱᱠᱟ ᱫᱚ ᱵᱟᱝ ᱠᱟᱱᱟ᱾ ᱥᱟᱺᱜᱤᱧ ᱠᱷᱚᱱ ᱧᱮᱞᱚᱜᱚᱜᱼᱟ ᱚᱲᱟᱜ ᱞᱮᱠᱟ, ᱢᱮᱱᱠᱷᱟᱱ ᱚᱲᱟᱜ ᱫᱚ ᱵᱟᱝ ᱠᱟᱱᱟ᱾ ᱱᱚᱝᱠᱟᱱ ᱪᱤᱛᱟᱹᱨ ᱚᱠᱟᱨᱮ, ᱪᱮᱫᱟᱜ, ᱪᱮᱫ ᱠᱷᱟᱹᱛᱤᱨ? ᱜᱟᱹᱦᱤᱨ ᱥᱟᱞᱟᱜ ᱩᱭᱦᱟᱹᱨ ᱟᱨᱮᱢ ᱧᱮᱞ ᱞᱮᱠᱷᱟᱱ ᱟᱹᱰᱤ ᱜᱮ ᱫᱩᱠ ᱨᱮᱱᱟᱜ ᱠᱟᱱ ᱜᱮᱭᱟ᱾ ᱪᱮᱫᱟᱜ ᱥᱮ ᱚᱲᱟᱜ ᱫᱩᱣᱟᱹᱨ ᱵᱟᱹᱜᱤ ᱠᱟᱛᱮ 9 ᱪᱟᱸᱫᱚ ᱠᱨᱤᱥᱤ ᱠᱟᱞᱟ ᱠᱟᱹᱱᱩᱱ ᱠᱷᱟᱹᱛᱤᱨ ᱦᱚᱨᱤᱭᱟᱱᱟ, ᱯᱟᱧᱡᱟᱵᱽ ᱨᱮᱱ ᱠᱨᱤᱥᱚᱠ ᱠᱚ ᱞᱮᱛᱟᱲ ᱜᱮ ᱟᱱᱫᱳᱞᱚᱱ ᱨᱮ ᱢᱮᱱᱟᱜ ᱠᱚᱣᱟ᱾ ᱡᱟᱦᱟᱸ ᱠᱨᱤᱥᱚᱠ ᱟᱭᱤᱱ ᱵᱷᱟᱨᱚᱛ ᱥᱚᱨᱠᱟᱨ ᱦᱚᱛᱮᱛᱮ ᱵᱮᱱᱟᱣ ᱟᱠᱟᱱ, ᱚᱱᱟ ᱠᱨᱤᱥᱚᱠ ᱠᱚᱣᱟᱜ ᱟᱹᱰᱤ ᱢᱩᱦᱤᱢ ᱦᱟᱞᱚᱛ ᱞᱳᱠᱥᱟᱱ ᱦᱩᱭᱩᱜᱼᱟ, ᱚᱱᱟ ᱠᱷᱟᱹᱛᱤᱨ ᱜᱮ ᱱᱩᱱᱟᱹᱜ ᱫᱤᱱ ᱱᱮᱥᱱᱟᱞ ᱦᱟᱭᱣᱮ ᱪᱮᱛᱟᱱ ᱠᱨᱤᱥᱚᱠ ᱠᱚ ᱟᱱᱫᱳᱞᱚᱱ ᱨᱮ ᱢᱮᱱᱟᱜ ᱠᱚ᱾ ᱠᱨᱤᱥᱚᱠ ᱡᱟᱛᱮ ᱚᱠᱟ ᱞᱮᱠᱟᱱᱟᱜ ᱮᱴᱠᱮᱴᱚᱬᱮ ᱟᱨ ᱨᱩᱣᱟᱹ ᱦᱟᱹᱥᱩ ᱨᱮᱠᱚ ᱧᱟᱢ ᱮᱢᱟᱱ ᱞᱮᱠᱚ ᱠᱷᱟᱱ, ᱩᱱᱠᱩ ᱞᱟᱹᱜᱤᱫ ᱡᱚᱛᱚ ᱞᱮᱠᱟᱱ ᱵᱮᱵᱚᱥᱛᱷᱟ ᱫᱚᱦᱚ ᱟᱠᱟᱱᱟ᱾ ᱢᱤᱫ ᱡᱷᱚᱞᱚᱠ ᱵᱚᱱ ᱧᱮᱞ ᱞᱮᱜᱮ ᱪᱤᱠᱤᱛᱥᱟ ᱨᱮᱱᱟᱜ ᱵᱮᱵᱚᱥᱛᱷᱟ ᱠᱚ᱾ ᱥᱤᱱᱫᱷᱩ ᱵᱚᱰᱟᱨ ᱠᱷᱚᱱ ᱥᱟᱹᱜᱩᱱ ᱠᱷᱚᱵᱚᱨᱤᱭᱟᱹ ᱫᱮᱵᱽᱫᱟᱥ ᱥᱚᱨᱮᱱ᱾ ᱱᱚᱜᱼᱚᱭ ᱯᱮ ᱧᱮᱞ ᱧᱟᱢᱮᱫ ᱛᱟᱵᱚᱱᱟ, ᱱᱚᱣᱟ ᱫᱚ ᱦᱚᱥᱯᱤᱴᱟᱞ ᱫᱚ ᱵᱟᱝ ᱠᱟᱱᱟ, ᱢᱮᱱᱠᱷᱟᱱ ᱦᱚᱥᱯᱤᱴᱟᱞ ᱦᱚᱸ ᱠᱟᱱᱟ᱾ ᱱᱚᱣᱟ ᱫᱚ ᱦᱟᱭᱣᱮ ᱪᱮᱛᱟᱱ ᱨᱮ, GT road ᱪᱮᱛᱟᱱ ᱨᱮ ᱱᱚᱣᱟ ᱫᱚ ᱦᱚᱥᱯᱤᱴᱟᱞ ᱵᱮᱱᱟᱣ ᱟᱠᱟᱱᱟ᱾ ᱱᱚᱣᱟ ᱫᱚ ᱥᱤᱝᱜᱷᱩ ᱵᱚᱰᱟᱨ ᱨᱮ, ᱫᱤᱞᱞᱤ ᱵᱚᱞᱚᱱ ᱨᱟᱥᱛᱟ ᱨᱮ ᱱᱚᱣᱟ ᱫᱚ ᱦᱚᱥᱯᱤᱴᱟᱞ ᱵᱮᱱᱟᱣ ᱟᱠᱟᱱᱟ᱾ ᱱᱚᱜᱼᱚᱭ ᱯᱮ ᱧᱮᱞ ᱧᱟᱢᱮᱫ ᱛᱟᱵᱚᱱᱟ, ᱱᱚᱰᱮ ᱡᱟᱦᱟᱸᱭ ᱠᱚ ᱠᱨᱤᱥᱚᱠ ᱠᱚ ᱥᱮ ᱠᱤᱥᱟᱱ ᱠᱚ ᱡᱟᱦᱟᱸᱭ ᱠᱚᱠᱚ ᱟᱱᱫᱳᱞᱚᱱᱮᱫ ᱛᱟᱵᱚᱱᱟ, ᱟᱱᱫᱳᱞᱚᱱ ᱮᱫᱟ ᱠᱚ, ᱱᱩᱠᱩ ᱞᱟᱹᱜᱤᱫ ᱛᱮ ᱱᱚᱣᱟ ᱫᱚ ᱵᱮᱱᱟᱣ ᱟᱠᱟᱱᱟ᱾ ᱱᱚᱜᱼᱚᱭ ᱱᱚᱰᱮ ᱱᱤᱛᱜᱮ ᱠᱷᱟᱱᱮᱠ ᱢᱟᱲᱟᱝ ᱜᱮ ᱱᱚᱰᱮ ᱠᱷᱚᱱᱟᱜ ᱢᱤᱫᱴᱮᱱ ᱦᱟᱲᱟᱢ ᱦᱚᱲ ᱴᱨᱤᱴᱢᱮᱱᱴ ᱠᱟᱛᱮᱫ ᱠᱚ ᱤᱫᱤ ᱠᱮᱫᱮᱭᱟ᱾ ᱱᱩᱭ ᱰᱟᱠᱛᱟᱨ ᱵᱟᱹᱵᱩ ᱢᱮᱱᱟᱭᱟ, ᱱᱩᱭ ᱱᱚᱰᱮ ᱱᱚᱣᱟ ᱠᱚ ᱥᱟᱱᱟᱢ ᱨᱚᱠᱚᱢᱟᱜ ᱵᱮᱵᱚᱥᱛᱷᱟ ᱱᱚᱰᱮ ᱢᱮᱱᱟᱜᱼᱟ᱾ ᱱᱚᱰᱮ ᱰᱟᱠᱛᱟᱨ ᱠᱚᱠᱚ ᱦᱤᱡᱩᱜᱼᱟ, ᱰᱟᱠᱛᱟᱨ ᱠᱚ ᱦᱮᱡ ᱠᱟᱛᱮᱫ ᱠᱚ ᱱᱚᱰᱮ ᱟᱠᱚᱣᱟᱜ ᱯᱚᱨᱤᱥᱮᱵᱟ ᱠᱚ ᱮᱢ ᱮᱫᱟ ᱥᱚᱢᱯᱩᱨᱱᱚ ᱯᱷᱨᱤ ᱛᱮ᱾ ᱥᱚᱢᱯᱩᱨᱱᱚ ᱱᱚᱣᱟ ᱯᱷᱨᱤ ᱛᱮ ᱯᱚᱨᱤᱥᱮᱵᱟ ᱠᱚ ᱮᱢ ᱮᱫᱟ᱾ ᱱᱚᱰᱮ ᱱᱚᱜᱼᱚᱭ ᱯᱮ ᱧᱮᱞ ᱧᱟᱢᱮᱫ ᱛᱟᱵᱚᱱᱟ, ᱵᱞᱟᱰ ᱥᱮᱢᱯᱮᱞ ᱦᱟᱛᱟᱣ ᱨᱮᱱᱟᱜ ᱡᱟᱦᱟᱸ ᱠᱤᱴ ᱠᱚ, ᱱᱚᱣᱟ ᱠᱚ ᱢᱮᱱᱟᱜᱼᱟ᱾ ᱱᱚᱰᱮ ᱨᱟᱱ ᱠᱚ ᱢᱮᱱᱟᱜᱼᱟ᱾ ᱚᱱᱟ ᱨᱟᱱ, ᱥᱟᱱᱟᱢ ᱨᱚᱠᱚᱢᱟᱜ ᱨᱟᱱ, ᱠᱨᱤᱥᱚᱠ ᱠᱚᱣᱟᱜ ᱡᱟᱛᱮ ᱚᱥᱩᱵᱤᱫᱷᱟ ᱟᱞᱚ ᱦᱩᱭᱩᱜ ᱢᱟ᱾ ᱚᱥᱩᱵᱤᱫᱷᱟ ᱱᱚᱰᱮ ᱡᱟᱦᱟᱸᱭ ᱜᱮ ᱨᱩᱣᱟᱹ ᱦᱟᱹᱥᱩᱜᱼᱟ, ᱮᱠᱥᱤᱰᱮᱱᱴ ᱦᱩᱭᱩᱜᱼᱟ, ᱡᱟᱦᱟᱱᱟᱜ ᱜᱮ ᱚᱥᱩᱵᱤᱫᱷᱟ ᱦᱩᱭ ᱟᱠᱟᱱ ᱥᱮ, ᱱᱚᱰᱮ ᱨᱟᱱ ᱨᱮᱱᱟᱜ ᱵᱮᱵᱚᱥᱛᱷᱟ ᱢᱮᱱᱟᱜᱼᱟ᱾ ᱟᱨ ᱮᱠᱫᱚᱢ ᱥᱚᱢᱯᱩᱨᱱᱚ ᱵᱤᱱᱟ ᱢᱩᱞᱞᱮ, ᱯᱷᱨᱤ ᱛᱮ᱾ ᱚᱸᱰᱮ ᱯᱷᱨᱤ ᱛᱮᱠᱚ ᱱᱩᱠᱩ ᱡᱟᱦᱟᱸᱭ ᱠᱚᱲᱟ ᱠᱚᱠᱚ ᱠᱟᱹᱢᱤᱭᱮᱫᱟ, ᱱᱩᱠᱩ ᱰᱟᱠᱛᱟᱨ ᱠᱚ ᱡᱟᱦᱟᱸᱭ ᱠᱚᱠᱚ ᱠᱟᱹᱢᱤᱭᱮᱫᱟ, ᱱᱩᱠᱩ ᱦᱚᱸ ᱮᱠᱫᱚᱢ ᱯᱷᱨᱤ ᱛᱮ, ᱯᱚᱭᱥᱟ ᱵᱟᱝ ᱠᱚ ᱦᱟᱛᱟᱣ ᱮᱫᱟ᱾ ᱢᱮᱱᱠᱷᱟᱱ ᱡᱟᱦᱟᱸ ᱚᱱᱟ ᱨᱟᱱ ᱠᱚ, ᱨᱟᱱ ᱞᱟᱹᱜᱤᱫ ᱦᱚᱸ ᱯᱚᱭᱥᱟ ᱵᱟᱝ ᱞᱟᱜᱟᱜᱼᱟ᱾ ᱱᱚᱜᱼᱚᱭ ᱯᱮ ᱧᱮᱞ ᱧᱟᱢᱮᱫ ᱛᱟᱵᱚᱱᱟ, ᱛᱟᱦᱞᱮ ᱛᱤᱱᱟᱹᱜ ᱢᱟᱱᱚᱵᱤᱠ ᱦᱩᱭ ᱞᱮᱱᱠᱷᱟᱱ, ᱛᱤᱱᱟᱹᱜ ᱱᱟᱯᱟᱭ ᱵᱤᱪᱟᱹᱨ ᱛᱟᱦᱮᱸ ᱞᱮᱱᱠᱷᱟᱱ ᱱᱚᱝᱠᱟ ᱠᱚᱨᱟᱣ ᱜᱟᱱᱚᱜᱼᱟ, ᱡᱟᱦᱟᱸ ᱫᱚ ᱢᱤᱫ ᱫᱤᱱ ᱵᱟᱨ ᱫᱤᱱ ᱫᱚ ᱵᱟᱝ, ᱱᱚᱣᱟ ᱫᱚ ᱢᱤᱫ ᱫᱤᱱ ᱵᱟᱨ ᱫᱤᱱ ᱫᱚ ᱵᱟᱝ, ᱪᱟᱞᱟᱣᱮᱱ ᱥᱮᱨᱢᱟ ᱨᱮᱱᱟᱜ ᱱᱚᱵᱷᱮᱢᱵᱚᱨ ᱪᱟᱸᱫᱚ ᱠᱷᱚᱱᱟᱜ ᱱᱚᱣᱟ ᱢᱤᱫ ᱮᱠᱤ ᱨᱚᱠᱚᱢ ᱱᱩᱠᱩ ᱞᱟᱜᱟᱣ ᱨᱮ ᱢᱮᱱᱟᱜ ᱠᱚᱣᱟ, ᱮᱠᱤ ᱨᱚᱠᱚᱢ ᱱᱩᱠᱤᱭᱮᱫᱟ᱾ ᱥᱤᱧ ᱧᱤᱫᱟᱹ ᱵᱟᱝ ᱠᱚ ᱢᱟᱱᱟᱣ ᱟᱠᱟᱫᱟ, ᱥᱤᱧ ᱧᱤᱫᱟᱹ ᱱᱩᱠᱩ ᱠᱚ ᱪᱷᱩᱴᱟᱹᱣ ᱟᱠᱟᱱᱟ᱾ ᱱᱚᱣᱟ ᱫᱚ ᱞᱟᱭᱤᱯᱷ ᱠᱮᱭᱟᱨ ᱯᱷᱟᱣᱩᱱᱰᱮᱥᱚᱱ ᱯᱟᱦᱴᱟ ᱠᱷᱚᱱᱟᱜ ᱠᱚ ᱯᱨᱳᱵᱷᱟᱭᱤᱰ ᱠᱟᱫᱟ᱾ ᱱᱚᱣᱟ ᱫᱚ ᱟᱯᱮ ᱯᱮ ᱧᱮᱞ ᱧᱟᱢᱮᱫ ᱛᱟᱵᱚᱱᱟ, ᱱᱩᱠᱩ ᱱᱚᱣᱟ ᱞᱟᱭᱤᱯᱷ ᱠᱮᱭᱟᱨ ᱯᱷᱟᱣᱩᱱᱰᱮᱥᱚᱱ ᱱᱚᱰᱮ ᱦᱚᱥᱯᱤᱴᱟᱞ ᱜᱮᱠᱚ ᱩᱴᱷᱟᱹᱣ ᱟᱹᱜᱩ ᱟᱠᱟᱫᱟ᱾ নমস্কার, আমার নাম দীপ্সিতা ধর। আমি ভারতের ছাত্র ফেডারেশনের যুগ্ম সম্পাদক। আজকে আমরা দাঁড়িয়ে রয়েছি সিঙ্ঘু বর্ডারে। সংযুক্ত কিষাণ মোর্চা, তারা ডাক দিয়েছিলেন দুদিন ব্যাপী কৃষক কনভেনশনের, যেখানে শুধুমাত্র কৃষকরা নয়, একই সঙ্গে ছাত্র, মহিলা, যুব, সবাই যারা এই আন্দোলনের আমরা শরিক, আমাদের সবাইকে ডেকেছিলেন আমাদের কথা শোনার জন্য, তাদের যে দাবি দাওয়া সেগুলো নিয়ে আলোচনা করার জন্য। বহু মানুষ ভারতবর্ষের বিভিন্ন প্রান্ত থেকে, আসাম থেকে এসছেন, তামিলনাড়ু থেকে এসছেন, পশ্চিমবঙ্গ থেকে এসছেন, কেরালা থেকে এসছেন ছাত্র, যুব, মহিলা প্রতিনিধিরা। তারা তাদের যে সংহতি কৃষক আন্দোলনের সঙ্গে তা জানিয়েছেন এবং যে কথাটা তারা বারবার বলছেন, এটা শুধুমাত্র কৃষকদের আন্দোলন নয়। 2014 সালের পর থেকে নরেন্দ্র মোদীর সরকার এই ভারতের খেটে খাওয়া মানুষ, ছাত্র, যুব, সবার বিরুদ্ধেই তারা আঘাত নামিয়ে এনেছেন। কৃষি বিল হোক, নয়া শিক্ষানীতি হোক, অথবা মহিলাদের ওপর যে ধরনের আক্রমণ হচ্ছে, সংখ্যালঘু, দলিত, আদিবাসীদের ওপর যে আক্রমণ হচ্ছে, সেই আক্রমণের বিরুদ্ধে আমাদের বড় লড়াই করতে হবে, ঐক্যবদ্ধ লড়াই করতে হবে। আজকের মঞ্চ থেকে সেই ঐক্যবদ্ধ লড়াইয়ের ডাক আমরা দিয়েছি এবং এই লড়াইকে আগামী দিনে পশ্চিমবঙ্গের বুকেও সুসংহত আন্দোলনের মধ্যে দিয়ে, কৃষক আন্দোলন শুধু নয়, কৃষক আন্দোলনের পাশাপাশি বাদবাকি যে গণ আন্দোলন, তাদেরকে একসাথে এনে বিজেপি বিরোধী যে আন্দোলন, সে আন্দোলনের হাত শক্ত করতে হবে। বিজেপি বিরোধী সমস্ত শক্তি, যারা সত্যিকারে বিজেপির বিরুদ্ধে লড়তে চায়, লোক দেখানো নয়, যারা মাঠে ময়দানে পলিসিগতভাবে বিজেপির বিরোধী, সবাইকে একসাথে এনে পশ্চিমবঙ্গের বুকে আমরা আগামী দিনে সেই লড়াই করব। এই বার্তাই আমরা এখান থেকে দিয়ে যাচ্ছি। हम राजस्थान से आए हैं, राजस्थान के सवाई माधोपुर जिले से। सवाई माधोपुर जिले में सवाई माधोपुर से आए हैं हम। आज हमारे देश के किसान आंदोलन चल रहा है। किसानों के साथ बहुत बड़ा घोर अपराध, अन्याय किया जा रहा है कि भाजपा सरकार किसानों को बर्बाद करने के लिए तुली हुई है। आज हमारे देश में युवा छात्र जो पढ़ाई करके अपने घर पे बैठे हुए हैं, उनकी नौकरियां बंद कर दी गई, सरकारी संपत्तियों को निजीकरण में डाल दिया गया और सभी सरकारी संपत्तियों को बेचा गया। आज हम सिंघु बॉर्डर पर आए हैं और जब तक लड़ते रहेंगे, जब तक हमारे देश के किसानों को उनका हक नहीं मिल जाता। सवाई माधोपुर जिले की पावन पवित्र धरती पर सभी किसानों से मैं कहना चाहता हूँ, क्योंकि किसान विरोधी पार्टी हमारी नहीं है, ये हमारे साथ धोखा कर रही है। इसलिए किसान विरोधी पार्टी का खुलकर विरोध करें। हम किसान हैं, किसान का दुख दर्द समझते हैं। जब तक किसानों की लड़ाई लड़ेगी, हमारी लड़ाई आर पार चलती रहेगी। मैं राजस्थान खेत मजदूर यूनियन भरतपुर संभाग संयोजक कानजी मीणा सभी भारत देश के किसानों से कहना चाहता हूँ, हम एकता की ताकत रहें, लड़ते रहें और जीतेंगे। जय हिंद, जय जवान, जय किसान। अखिल भारतीय जनवादी महिला समिति इस संयुक्त किसान मोर्चा के नेशनल कन्वेंशन में शामिल है, क्योंकि हम जानते हैं कि ये संघर्ष सिर्फ किसानों का नहीं, आम नागरिकों का, आम भारतीयों का संघर्ष है। औरतों के ऊपर दिक्कतें बहुत बढ़ गई है और इस मुसीबतों का मुकाबला करने के लिए संघर्ष के सिवाय और दूसरा जरिया नहीं है, क्योंकि मोदी की बीजेपी आरएसएस सरकार आज देश को लूटने के लिए बैठी है, देश को बेचने के लिए बैठी है। औरतों की भूखमरी बढ़ी है, पर बच्चों की पढ़ाई छूट गई है, महंगाई बढ़ गई है, इसके ऊपर कोई पहलकदमी नहीं है उनकी, इसलिए हम इस आंदोलन में शामिल हैं। हम लोग इधर ऑल इंडिया कन्वेंशन है, ये कन्वेंशन एसकेएम का है, संयुक्त किसान मोर्चा का है। 9 महीने से किसान लोग तीन एक्ट्स रद्द करने के लिए लड़ रहे। ये सेंट्रल गवर्नमेंट जो कुछ लाया, ये तीन एक्ट्स और इलेक्ट्रिसिटी बिल के बारे में लड़ रहे और एमएसपी का एक्ट पार्लियामेंट में एक शासन करना बोल के हम लड़ रहे। ये लड़ने में ऑल इंडिया लड़ना है। ये 20 स्टेट्स में ये कन्वेंशन में मौजूद है। हम हैदराबाद से आया हूँ। ये 9 महीने का लड़ना कैसा आगे बढ़ाना और विस्तार करना, एक्सपांशन करना है। एक्सपांशन कैसा करना, मोदी गवर्नमेंट को हम कैसा कॉर्नर करना, ये तीन एक्ट्स को कैसा रद्द करना है, हमारा मेन इंटेंशन है। ये इंटेंशन के बारे में कोने कोने से 500 ऑर्गेनाइजेशंस लोगों का डेलीगेट्स है इधर। इधर पिछले दिन पूरा लीडरशिप का संदेश हुआ और ट्रेड यूनियन का संदेश हुआ और आदिवासी, अग्रेरियन, रूरल पुअर, आम आदमी, रूरल पुअर का संदेश भी हुआ। आज यूथ का और विद्यार्थी हम लोगों का संदेश जारी चुका है, ये जारी करना है। इस वास्ते हम ये सेकंड डे सेशन के बारे में वेट कर रहा हूँ। हर एक कोने कोने में इसके बारे में रूरल पुअर, ये एक्ट्स को कैसा रद्द करना हमारा मेन लक्ष्य है। ᱡᱚᱦᱟᱨ ᱜᱮ ᱥᱟᱱᱟᱢ ᱧᱮᱧᱮᱞᱤᱭᱟᱹ ᱠᱚ, ᱤᱧ ᱫᱮᱵᱫᱟᱥ ᱥᱚᱨᱮᱱ᱾ ᱟᱨ ᱛᱤᱦᱤᱧ ᱫᱚ ᱯᱟᱧᱡᱟᱵᱽ ᱨᱮᱱᱟᱜ ᱢᱤᱫᱴᱮᱱ ᱫᱩᱲᱩᱵ ᱴᱷᱟᱶ, ᱱᱚᱣᱟ ᱫᱚ ᱫᱩᱲᱩᱵ ᱟᱠᱟᱱᱟ ᱠᱚ᱾ ᱱᱩᱠᱩ ᱫᱩᱲᱩᱵ ᱟᱠᱟᱱᱟ ᱠᱚ ᱪᱮᱫ ᱞᱟᱹᱜᱤᱫ, ᱱᱚᱣᱟ ᱫᱚ ᱦᱟᱸᱜ ᱤᱧ ᱞᱟᱹᱭᱮᱫᱟ᱾ ᱱᱩᱠᱩ ᱠᱚ ᱫᱩᱲᱩᱵ ᱟᱠᱟᱱᱟ, ᱧᱮᱞ ᱫᱟᱯᱮ, ᱫᱤᱱ ᱦᱤᱞᱳᱜ ᱱᱩᱠᱩ ᱠᱚ ᱱᱚᱰᱮ ᱠᱚ ᱫᱩᱲᱩᱵᱼᱟ᱾ ᱡᱟᱦᱟᱸ ᱠᱨᱤᱥᱚᱠ ᱟᱱᱫᱳᱞᱚᱱ ᱦᱩᱭᱩᱜ ᱠᱟᱱ᱾ ᱡᱟᱦᱟᱸ ᱛᱤᱱᱟᱹᱜ ᱫᱤᱱ ᱪᱟᱞᱟᱜ ᱠᱟᱱᱟ, ᱩᱱᱟᱹᱜ ᱜᱮ ᱥᱟᱱᱛᱟᱲ ᱢᱟᱹᱱᱢᱤ ᱠᱚ ᱪᱮᱛᱟᱱ, ᱟᱹᱫᱤᱵᱟᱹᱥᱤ ᱢᱟᱹᱱᱢᱤ ᱠᱚ ᱪᱮᱛᱟᱱ ᱪᱮᱸᱜᱷᱟᱣᱱᱟ ᱵᱟᱹᱲᱛᱤᱜ ᱠᱟᱱᱟ, ᱥᱚᱪᱮᱛᱚᱱᱚᱛᱟ ᱵᱟᱹᱲᱛᱤᱜ ᱠᱟᱱᱟ᱾ ᱱᱚᱣᱟ ᱫᱚ ᱮᱴᱟᱜ ᱮᱴᱟᱜ ᱠᱷᱮᱛᱨᱚ ᱦᱚᱸ ᱧᱮᱞᱚᱜ ᱠᱟᱱᱟ ᱟᱨ ᱠᱳᱵᱷᱤᱰ ᱠᱳᱨᱳᱱᱟ ᱵᱷᱮᱠᱥᱤᱱ ᱦᱟᱛᱟᱣ ᱨᱮᱱᱟᱜ ᱠᱷᱮᱛᱨᱚ ᱦᱚᱸ ᱧᱮᱞᱚᱜ ᱠᱟᱱᱟ᱾ ᱚᱠᱟ ᱵᱷᱮᱠᱥᱤᱱ ᱦᱟᱛᱟᱣ ᱞᱟᱹᱜᱤᱫ ᱥᱟᱱᱛᱟᱲ ᱦᱚᱯᱚᱱ ᱠᱚ ᱢᱤᱫᱴᱟᱝ ᱥᱚᱢᱚᱭ ᱡᱟᱦᱟᱸ ᱥᱮᱱᱴᱟᱨ ᱵᱷᱮᱠᱥᱤᱱ ᱦᱟᱛᱟᱣ ᱦᱩᱭᱩᱜᱼᱟ, ᱚᱱᱟ ᱨᱮᱱᱟᱜ ᱫᱷᱟᱨ ᱯᱟᱥᱮ ᱵᱟᱠᱚ ᱪᱟᱞᱟᱜ ᱠᱟᱱ ᱛᱟᱦᱮᱱᱟ, ᱦᱟᱥᱯᱟᱛᱟᱞ ᱥᱮᱫ ᱪᱟᱞᱟᱜ ᱵᱟᱠᱚ ᱢᱚᱦᱰᱟᱜ ᱠᱟᱱ ᱛᱟᱦᱮᱱᱟ᱾ ᱩᱱᱠᱩ ᱵᱟᱲᱟᱭᱟᱠᱚ ᱱᱚᱣᱟ ᱵᱷᱮᱠᱥᱤᱱ ᱦᱟᱛᱟᱣ ᱞᱮᱠᱷᱟᱱ ᱠᱚ, ᱩᱱᱠᱩ ᱠᱚ ᱢᱚᱱᱮᱭᱟ ᱮᱱᱛᱮ ᱱᱚᱣᱟ ᱵᱷᱮᱠᱥᱤᱱ ᱵᱚᱫᱚᱞ ᱟᱹᱰᱤ ᱠᱤᱪᱷᱩ ᱦᱚᱲᱢᱚ ᱨᱮ ᱟᱡᱟᱨ ᱦᱩᱭᱩᱜᱼᱟ᱾ ᱮᱢᱚᱱ ᱠᱤ ᱦᱩᱭᱩᱜ ᱠᱟᱱᱟ, ᱱᱚᱝᱠᱟ ᱦᱚᱸᱠᱚ ᱞᱟᱹᱭᱮᱫ ᱛᱟᱦᱮᱱᱟ ᱡᱮ ᱰᱟᱺᱜᱩᱣᱟᱹ ᱠᱚᱲᱟ ᱦᱚᱯᱚᱱ ᱥᱮ ᱠᱩᱲᱤ ᱦᱚᱯᱚᱱ ᱱᱚᱣᱟ ᱵᱷᱮᱠᱥᱤᱱ ᱠᱚ ᱦᱟᱛᱟᱣ ᱞᱮᱠᱷᱟᱱ ᱩᱱᱠᱩ ᱨᱮᱱ ᱜᱤᱫᱟᱹᱨ ᱯᱤᱫᱟᱹᱨ ᱵᱟᱠᱚ ᱦᱟᱛᱟᱣᱟ, ᱱᱚᱝᱠᱟᱱ ᱦᱚᱸ ᱵᱚᱛᱚᱨ ᱛᱟᱦᱮᱸ ᱠᱟᱱ ᱛᱟᱠᱚᱣᱟ᱾ ᱢᱮᱱᱠᱷᱟᱱ ᱱᱚᱣᱟ ᱠᱚ ᱵᱟᱹᱲᱤᱡ ᱢᱚᱱᱮ, ᱵᱟᱹᱲᱤᱡ ᱵᱷᱟᱵᱽᱱᱟ ᱥᱟᱦᱟ ᱠᱟᱛᱮᱫ ᱱᱤᱛ ᱫᱚ ᱥᱟᱱᱛᱟᱲ ᱦᱚᱯᱚᱱ ᱠᱚ, ᱟᱹᱫᱤᱵᱟᱹᱥᱤ ᱠᱚ ᱱᱤᱛ ᱫᱚ ᱵᱷᱮᱠᱥᱤᱱ ᱥᱮᱱᱴᱟᱨ ᱠᱚ ᱫᱟᱹᱲ ᱪᱟᱞᱟᱜ ᱠᱟᱱᱟ ᱠᱚ, ᱚᱸᱰᱮ ᱵᱷᱮᱠᱥᱤᱱ ᱦᱟᱛᱟᱣ ᱞᱟᱹᱜᱤᱫ ᱠᱚ ᱞᱟᱭᱤᱱ ᱮᱫᱟ, ᱠᱷᱳᱡᱽ ᱛᱚᱞᱟᱥ ᱠᱚ ᱦᱟᱛᱟᱣ ᱮᱫᱟ᱾ ᱚᱱᱠᱟᱜᱮ ᱱᱤᱥᱟᱹᱱ ᱧᱮᱞ ᱮᱱᱟ ᱡᱷᱟᱲᱜᱨᱟᱢ ᱡᱮᱞᱟ ᱨᱮᱱᱟᱜ ᱥᱤᱞᱫᱟᱹ ᱨᱮ, ᱥᱤᱞᱫᱟᱹ ᱨᱮ ᱡᱟᱦᱟᱸ ᱩᱯᱚ ᱥᱟᱥᱛᱷᱚ ᱠᱮᱱᱫᱨᱚ ᱥᱮ ᱯᱨᱟᱛᱷᱚᱢᱤᱠ ᱥᱟᱥᱛᱷᱚ ᱠᱮᱱᱫᱨᱚ ᱢᱮᱱᱟᱜ ᱟᱠᱟᱫᱟ, ᱚᱸᱰᱮ ᱚᱱᱟ ᱴᱚᱴᱷᱟ ᱨᱮᱱ ᱥᱟᱱᱛᱟᱲ ᱦᱚᱲ ᱠᱚ, ᱟᱹᱫᱤᱵᱟᱹᱥᱤ ᱦᱚᱲ ᱠᱚ ᱚᱠᱟ ᱞᱮᱠᱟ ᱠᱚ ᱥᱚᱦᱚᱨ ᱥᱮᱴᱮᱨ ᱠᱟᱱᱟ, ᱚᱱᱟ ᱨᱮᱱᱟᱜ ᱪᱤᱛᱟᱹᱨ ᱛᱮᱦᱮᱧ ᱫᱚᱵᱚᱱ ᱧᱮᱞ ᱧᱟᱢᱟ᱾ ᱚᱸᱰᱮ ᱫᱚ ᱵᱟᱰᱟᱭ ᱠᱟᱱᱟ ᱡᱮ 45 ᱵᱚᱪᱷᱚᱨ ᱠᱷᱚᱱ ᱡᱟᱦᱟᱸᱭᱟᱜ ᱵᱟᱹᱲᱛᱤ ᱩᱢᱮᱨ ᱛᱟᱠᱚ, ᱩᱱᱠᱩ ᱠᱚ ᱞᱟᱹᱜᱤᱫ ᱱᱚᱰᱮ ᱵᱷᱮᱠᱥᱤᱱ ᱮᱢ ᱞᱟᱹᱜᱤᱫ ᱪᱤᱱᱛᱟᱹ ᱵᱷᱟᱵᱽᱱᱟ ᱫᱚᱦᱚ ᱦᱩᱭ ᱠᱟᱱᱟ, ᱯᱨᱳᱜᱨᱟᱢ ᱫᱚᱦᱚ ᱦᱩᱭ ᱠᱟᱱᱟ᱾ ᱚᱱᱟ ᱵᱷᱮᱠᱥᱤᱱ ᱦᱟᱛᱟᱣ ᱞᱟᱹᱜᱤᱫ ᱚᱱᱟ ᱴᱚᱴᱷᱟ ᱨᱮᱱ ᱥᱟᱱᱛᱟᱲ ᱦᱚᱲ ᱠᱚ, ᱟᱹᱫᱤᱵᱟᱹᱥᱤ ᱦᱚᱲ ᱠᱚ ᱥᱟᱶᱛᱮ ᱮᱴᱟᱜ ᱮᱴᱟᱜ ᱜᱟᱛᱟᱠ ᱨᱮᱱ ᱢᱟᱹᱱᱢᱤ ᱠᱚᱦᱚᱸ ᱠᱚ ᱥᱚᱦᱚᱨ ᱥᱮᱴᱮᱨ ᱟᱠᱟᱱᱟ ᱚᱸᱰᱮ ᱵᱷᱮᱠᱥᱤᱱ ᱦᱟᱛᱟᱣ ᱞᱟᱹᱜᱤᱫ᱾ ᱮᱵᱚᱝ ᱟᱨᱦᱚᱸ ᱢᱤᱫᱴᱟᱝ ᱡᱤᱱᱤᱥ ᱧᱮᱞᱚᱜ ᱠᱟᱱᱟ, ᱚᱱᱟ ᱵᱷᱮᱠᱥᱤᱱ ᱦᱟᱛᱟᱣ ᱞᱟᱹᱜᱤᱫ ᱠᱚ ᱞᱟᱭᱤᱱ ᱟᱠᱟᱫᱟ ᱠᱚ, ᱵᱷᱳᱨ 3ᱴᱟ ᱠᱷᱚᱱ ᱠᱚ ᱞᱟᱭᱤᱱ ᱟᱠᱟᱫᱟ ᱠᱚ᱾ ᱮᱵᱚᱝ ᱩᱱᱠᱩ ᱚᱱᱟ ᱞᱟᱭᱤᱱ ᱨᱮ ᱛᱟᱦᱮᱱ ᱞᱟᱹᱜᱤᱫ ᱩᱱᱠᱩᱣᱟᱜ ᱧᱩᱭ ᱫᱟᱜ, ᱡᱚᱢᱟᱜ ᱥᱟᱶᱛᱮ ᱟᱨᱦᱚᱸ ᱥᱟᱱᱟᱢ ᱞᱮᱠᱟᱱᱟᱜ ᱡᱤᱱᱤᱥ ᱠᱚ, ᱪᱷᱟᱛᱟ ᱠᱚ, ᱪᱟᱛᱚᱢ ᱠᱚ, ᱩᱢᱩᱞᱚᱜ ᱞᱟᱹᱜᱤᱫ ᱥᱟᱱᱟᱢᱟᱜ ᱠᱚ ᱥᱚᱸᱜᱮ ᱠᱟᱣᱱᱟ ᱠᱚ᱾ ᱟᱨ ᱱᱚᱣᱟ ᱞᱟᱭᱤᱱ ᱨᱮᱠᱚ ᱛᱤᱸᱜᱩ ᱟᱠᱟᱱᱟ᱾ ᱚᱠᱟ ᱥᱚᱢᱚᱭ ᱫᱚ ᱞᱟᱭᱤᱱ ᱨᱮᱠᱚ ᱛᱤᱸᱜᱩ ᱠᱚᱜ ᱠᱟᱱᱟ, ᱚᱠᱟ ᱨᱮᱠᱚ ᱫᱩᱲᱩᱵ ᱠᱚᱜ ᱠᱟᱱᱟ, ᱮᱱᱦᱚᱸ ᱚᱸᱰᱮ ᱠᱷᱚᱱ ᱠᱚ ᱚᱱᱟ ᱵᱷᱮᱠᱥᱤᱱ ᱦᱟᱛᱟᱣ ᱞᱟᱹᱜᱤᱫ ᱠᱚ ᱞᱟᱭᱤᱱ ᱟᱠᱟᱫᱟ ᱠᱚ᱾ ᱱᱤᱛ ᱫᱚ ᱥᱟᱱᱛᱟᱲ ᱠᱚ ᱪᱮᱛᱟᱱ ᱨᱮ ᱱᱟᱣᱟ ᱢᱤᱫᱴᱟᱝ ᱱᱤᱫᱚᱨᱥᱚᱱ ᱧᱮᱞᱚᱜ ᱠᱟᱱᱟ, ᱪᱮᱸᱜᱷᱟᱣᱱᱟ ᱧᱮᱞᱚᱜ ᱠᱟᱱᱟ᱾ ᱚᱸᱰᱮ ᱪᱮᱫ ᱞᱮᱠᱟ ᱞᱟᱭᱤᱱ, ᱚᱱᱟ ᱟᱵᱚᱨᱮᱱ ᱠᱷᱚᱵᱚᱨᱤᱭᱟᱹ, ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ ᱵᱟᱲᱟᱭ ᱦᱚᱪᱚ ᱟᱠᱟᱫ ᱵᱚᱱᱟ᱾ ᱥᱟᱶ ᱥᱟᱶᱛᱮ ᱱᱚᱣᱟ ᱵᱷᱮᱠᱥᱤᱱ ᱦᱟᱛᱟᱣ ᱤᱫᱤ ᱠᱟᱛᱮᱫ ᱛᱮᱦᱮᱧ ᱪᱮᱫ ᱞᱮᱠᱟ ᱵᱮᱵᱚᱥᱛᱷᱟ ᱦᱮᱱᱟᱜ ᱵᱟᱝ ᱦᱮᱱᱟᱜ, ᱚᱱᱟ ᱠᱮᱱᱫᱨᱚ ᱨᱮᱱ ᱜᱮ ᱢᱮᱰᱤᱠᱮᱞ ᱚᱯᱷᱤᱥᱟᱨ ᱵᱤᱢᱚᱞᱟ ᱵᱟᱥᱠᱮ ᱪᱮᱫ ᱵᱟᱲᱟᱭ ᱦᱚᱪᱚ ᱠᱚ ᱚᱱᱟ ᱦᱚᱸᱵᱚᱱ ᱟᱸᱡᱚᱢ ᱜᱚᱫᱟ᱾ ᱫᱮᱞᱟ ᱮᱱᱠᱷᱟᱱ ᱪᱮᱫ ᱟᱵᱚᱨᱮᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ ᱪᱮᱫ ᱮ ᱛᱩᱢᱟᱹᱞ ᱟᱹᱜᱩ ᱟᱠᱟᱫᱟ, ᱚᱱᱟ ᱜᱮᱵᱚᱱ ᱧᱮᱞ ᱜᱚᱫ ᱞᱮᱜᱮ, ᱟᱸᱡᱚᱢ ᱜᱚᱫ ᱞᱮᱜᱮ᱾ ᱡᱷᱟᱲᱜᱨᱟᱢ ᱡᱮᱞᱟ ᱵᱤᱱᱯᱩᱨ 2 ᱵᱞᱚᱠ ᱨᱮᱱᱟᱜ ᱥᱤᱞᱫᱟᱹ ᱯᱨᱟᱛᱷᱚᱢᱤᱠ ᱥᱟᱥᱛᱷᱚ ᱠᱮᱱᱫᱨᱚ ᱨᱮ ᱵᱷᱮᱠᱥᱤᱱ ᱮᱢ ᱨᱮᱱᱟᱜ ᱠᱟᱹᱢᱤ ᱦᱚᱨᱟ ᱪᱟᱞᱟᱜ ᱠᱟᱱᱟ᱾ ᱱᱚᱰᱮ ᱮᱞᱟᱠᱟ ᱨᱮᱱ ᱦᱚᱲ ᱠᱚ, ᱟᱭᱳ ᱦᱚᱲ, ᱜᱚᱜᱚ ᱦᱚᱲ ᱠᱚ ᱥᱮᱛᱟᱜ ᱠᱷᱚᱱ ᱠᱚ ᱞᱟᱭᱤᱱ ᱟᱠᱟᱫᱟ᱾ 45 ᱵᱚᱪᱷᱚᱨ ᱪᱮᱛᱟᱱ ᱩᱢᱮᱨᱟᱱ ᱟᱭᱳ ᱵᱟᱵᱟ ᱦᱚᱲ ᱠᱚ ᱵᱷᱮᱠᱥᱤᱱ ᱮᱢ ᱪᱟᱞᱟᱜ ᱠᱟᱱᱟ᱾ ᱚᱱᱟ ᱨᱮᱱᱟᱜ ᱪᱤᱛᱟᱹᱨ ᱜᱮ ᱧᱮᱞ ᱧᱟᱢᱚᱜ ᱠᱟᱱᱟ᱾ ᱥᱤᱞᱫᱟᱹ ᱩᱯᱚ ᱥᱟᱥᱛᱷᱚ ᱠᱮᱱᱫᱨᱚ ᱨᱤᱱᱤᱡ ᱡᱟᱦᱟᱸ ᱢᱮᱰᱤᱠᱮᱞ ᱚᱯᱷᱤᱥᱟᱨ ᱵᱚᱱ ᱧᱟᱢ ᱟᱠᱟᱫᱮᱭᱟ, ᱩᱱᱠᱤᱱ ᱥᱟᱞᱟᱜ ᱜᱮ ᱵᱟᱲᱟᱭ ᱦᱩᱭᱩᱜ ᱠᱟᱱᱟ ᱡᱮ ᱱᱚᱰᱮ ᱛᱤᱱᱟᱹᱜ ᱜᱟᱱ ᱩᱢᱮᱨᱟᱱ ᱦᱚᱲ ᱠᱚ ᱵᱷᱮᱠᱥᱤᱱ ᱮᱢᱟ ᱠᱚ ᱦᱩᱭᱩᱜ ᱠᱟᱱᱟ ᱮᱵᱚᱝ ᱛᱤᱱᱟᱹᱜ ᱜᱟᱱ ᱮᱢ ᱨᱮᱱᱟᱜ ᱞᱚᱠᱠᱷᱚ ᱢᱟᱛᱨᱟ ᱛᱮᱦᱮᱧ ᱢᱮᱱᱟᱜᱼᱟ᱾ ᱟᱪᱪᱷᱟ, ᱟᱹᱞᱤᱧ ᱫᱚ ᱦᱩᱭᱩᱜ ᱠᱟᱱᱟ ᱱᱚᱰᱮ ᱨᱤᱱᱤᱡ ᱢᱮᱰᱤᱠᱮᱞ ᱚᱯᱷᱤᱥᱟᱨ ᱰᱟᱠᱛᱟᱨ ᱵᱮᱵᱤ ᱵᱟᱥᱠᱮ᱾ ᱟᱨ ᱱᱚᱰᱮ ᱫᱚ ᱦᱩᱭᱩᱜ ᱠᱟᱱᱟ ᱯᱨᱚᱛᱮᱠ ᱥᱚᱯᱛᱟᱦᱚ ᱨᱮ ᱯᱮ ᱫᱤᱱ ᱠᱟᱛᱮ ᱵᱷᱮᱠᱥᱤᱱ ᱞᱮ ᱮᱢᱟ ᱠᱚ ᱠᱟᱱᱟ, ᱢᱚᱝᱜᱚᱞᱵᱟᱨ, ᱵᱨᱤᱦᱚᱥᱯᱚᱛᱤᱵᱟᱨ ᱟᱨ ᱥᱚᱱᱤᱵᱟᱨ᱾ ᱥᱚᱱᱤᱵᱟᱨ᱾ ᱟᱨ ᱯᱨᱚᱛᱮᱠ ᱫᱤᱱ ᱪᱮᱫ ᱢᱚᱴᱟᱢᱩᱴᱤ 400 ᱪᱮᱛᱟᱱ ᱨᱮ ᱵᱷᱮᱠᱥᱤᱱ ᱞᱮ ᱮᱢᱟ ᱠᱚ ᱠᱟᱱᱟ᱾ ᱟᱨ 45 ᱪᱮᱛᱟᱱ ᱨᱮᱱ ᱡᱷᱚᱛᱚ ᱦᱚᱲ ᱜᱮᱞᱮ ᱮᱢᱟ ᱠᱚ ᱠᱟᱱᱟ᱾ ᱟᱨ ᱦᱩᱭᱩᱜ ᱠᱟᱱᱟ ᱛᱮᱦᱮᱧ ᱫᱚ ᱦᱮᱱᱟᱜ ᱛᱟᱞᱮᱭᱟ ᱡᱮ ᱢᱚᱴᱟᱢᱩᱴᱤ 500 ᱡᱚᱱ ᱜᱟᱱ ᱠᱚᱞᱮ ᱮᱢᱟ ᱠᱚ ᱠᱟᱱᱟ᱾ ᱛᱮᱦᱮᱧ 500 ᱡᱚᱱ ᱮᱢ ᱨᱮᱱᱟᱜ ᱞᱚᱠᱠᱷᱚ ᱢᱟᱛᱨᱟ ᱢᱮᱱᱟᱜᱼᱟ ᱟᱨᱠᱤ᱾ ᱦᱮᱸ᱾ ᱥᱤᱞᱫᱟᱹ ᱯᱨᱟᱛᱷᱚᱢᱤᱠ ᱥᱟᱥᱛᱷᱚ ᱠᱮᱱᱫᱨᱚ ᱨᱮ ᱵᱷᱮᱠᱥᱤᱱ ᱮᱢ ᱨᱮᱱᱟᱜ ᱡᱮᱞᱮᱧ ᱞᱟᱭᱤᱱ ᱯᱮ ᱧᱮᱞᱮᱫ ᱛᱟᱵᱚᱱᱟ᱾ ᱵᱷᱮᱠᱥᱤᱱ ᱮᱢ ᱪᱟᱞᱟᱜ ᱠᱟᱱᱟ ᱥᱤᱞᱫᱟᱹ ᱥᱟᱥᱛᱷᱚ ᱠᱮᱱᱫᱨᱚ ᱨᱮ, ᱚᱱᱟ ᱪᱤᱛᱟᱹᱨ ᱯᱮ ᱧᱮᱞᱮᱫ ᱛᱟᱵᱚᱱᱟ᱾ তারপরে কার হয়েছে? বেলা রানী মাহাতোর ইঞ্জেকশন হয়েছে? কথা বলবে না। হ্যাঁ, হ্যাঁ। ওটা হয়ে গেছে তো? ওটা যে রাস্তায় ᱡᱷᱟᱲᱜᱨᱟᱢ ᱡᱮᱞᱟ ᱨᱮᱱᱟᱜ ᱥᱤᱞᱫᱟᱹ ᱥᱟᱥᱛᱷᱚ ᱠᱮᱱᱫᱨᱚ ᱨᱮ ᱠᱳᱵᱷᱤᱰ ᱵᱷᱮᱠᱥᱤᱱ ᱮᱢ ᱨᱮᱱᱟᱜ ᱠᱚᱨᱢᱚᱥᱩᱪᱤ ᱪᱟᱞᱟᱜ ᱠᱟᱱᱟ᱾ 45 ᱵᱚᱪᱷᱚᱨ ᱩᱢᱮᱨᱟᱱ ᱪᱮᱛᱟᱱ ᱟᱭᱳ ᱦᱚᱲ ᱟᱨ ᱵᱟᱵᱟ ᱦᱚᱲ ᱛᱟᱠᱚᱣᱟᱜ ᱱᱚᱣᱟ ᱠᱚᱨᱢᱚᱥᱩᱪᱤ ᱥᱤᱞᱫᱟᱹ ᱥᱟᱥᱛᱷᱚ ᱠᱮᱱᱫᱨᱚ ᱨᱮ ᱪᱟᱞᱟᱜ ᱠᱟᱱᱟ᱾ ᱚᱱᱟ ᱨᱮᱱᱟᱜ ᱪᱤᱛᱟᱹᱨ ᱜᱮ ᱯᱮ ᱧᱮᱞ ᱧᱟᱢᱮᱫ ᱛᱟᱵᱚᱱᱟ᱾ ᱱᱚᱰᱮ ᱟᱭᱢᱟ ᱦᱚᱲ ᱠᱚ ᱞᱟᱭᱤᱱ ᱟᱠᱟᱫᱟ, ᱵᱷᱳᱨ ᱠᱷᱚᱱ ᱠᱚ ᱞᱟᱭᱤᱱ ᱟᱠᱟᱫᱟ ᱩᱱᱠᱩ, ᱮᱵᱚᱝ ᱫᱩᱲᱩᱵ ᱟᱠᱟᱱᱟ ᱠᱚ ᱟᱹᱰᱤ ᱠᱷᱚᱱ ᱞᱟᱭᱤᱱ ᱨᱮᱠᱚ ᱛᱤᱸᱜᱩ ᱟᱠᱟᱱ ᱠᱷᱟᱹᱛᱤᱨ᱾ ᱚᱱᱟ ᱪᱤᱛᱟᱹᱨ ᱜᱮᱯᱮ ᱧᱟᱢᱮᱫ ᱛᱟᱵᱚᱱᱟ᱾ ইউটিউবে দিয়ে দিবে, ইউটিউবে দিয়ে দিবে, সবাই যেমন দেখে। ᱯᱮᱲᱟ ᱟᱭᱳ, ᱚᱠᱟ ᱠᱷᱚᱱ ᱯᱮ ᱦᱤᱡᱩᱜ ᱠᱟᱱᱟ? ᱠᱮᱪᱚᱱᱫᱟ ᱟᱹᱛᱩ ᱠᱷᱚᱱ᱾ ᱟᱨ ᱛᱤᱨᱮᱯᱮ ᱞᱟᱭᱤᱱ ᱟᱠᱟᱫᱟ? ᱵᱷᱳᱨ 3ᱴᱟ ᱠᱷᱚᱱ᱾ ᱱᱤᱛᱚᱜ ᱦᱟᱹᱵᱤᱡ ᱛᱮ ᱟᱹᱣᱨᱤ ᱯᱮ ᱧᱟᱢᱟ? ᱱᱚᱜᱼᱚᱭ ᱱᱚᱰᱮ ᱟᱭᱳ ᱦᱚᱲ ᱛᱟᱠᱚ ᱵᱷᱳᱨ 3ᱴᱟ ᱠᱷᱚᱱ ᱠᱚ ᱞᱟᱭᱤᱱ ᱟᱠᱟᱫᱟ᱾ ᱚᱱᱟ ᱪᱤᱛᱟᱹᱨ ᱜᱮ ᱠᱮᱢᱮᱨᱟ ᱨᱮ ᱥᱟᱵ ᱨᱟᱠᱟᱵ ᱟᱠᱟᱱᱟ᱾ ᱟᱭᱳ ᱦᱚᱲ ᱵᱟᱵᱟ ᱦᱚᱲ ᱛᱟᱠᱚ ᱱᱚᱰᱮ ᱠᱚ ᱞᱟᱭᱤᱱ ᱟᱠᱟᱫᱟ᱾ ᱚᱠᱟ ᱠᱷᱚᱱ ᱵᱤᱱ ᱦᱤᱡᱩᱜ ᱠᱟᱱᱟ? ᱚᱠᱟ ᱟᱹᱛᱩ ᱠᱷᱚᱱ? ᱠᱮᱪᱚᱱᱫᱟ ᱠᱷᱚᱱ᱾ ᱠᱮᱪᱚᱱᱫᱟ? ᱦᱳᱭ᱾ ᱱᱚᱣᱟ ᱵᱮᱞᱯᱟᱦᱟᱲᱤ ᱛᱷᱟᱱᱟ ᱨᱮᱱᱟᱜ ᱜᱮ? ᱦᱳᱭ, ᱵᱮᱞᱯᱟᱦᱟᱲᱤ ᱛᱷᱟᱱᱟ᱾ ᱦᱮᱸ᱾ ᱱᱚᱣᱟ ᱫᱚ ᱯᱨᱚᱛᱷᱚᱢ ᱰᱳᱡᱽ ᱦᱟᱛᱟᱣ ᱞᱟᱹᱜᱤᱫ ᱥᱮ ᱫᱤᱛᱤᱭᱚ ᱰᱳᱡᱽ ᱦᱟᱛᱟᱣ ᱞᱟᱹᱜᱤᱫ ᱵᱤᱱ ᱦᱮᱡ ᱟᱠᱟᱱᱟ? ᱯᱨᱚᱛᱷᱚᱢ ᱰᱳᱡᱽ ᱦᱟᱛᱟᱣ ᱞᱟᱹᱜᱤᱫ᱾ ᱯᱨᱚᱛᱷᱚᱢ ᱰᱳᱡᱽ ᱦᱟᱛᱟᱣ ᱞᱟᱹᱜᱤᱫ᱾ ᱦᱳᱭ᱾ ᱟᱹᱵᱤᱱ? ᱟᱹᱞᱤᱧ ᱫᱚ ᱠᱮᱪᱚᱱᱫᱟ ᱡᱟᱢᱰᱚᱦᱨᱤ ᱠᱷᱚᱱ᱾ ᱡᱟᱢᱰᱚᱦᱨᱤ ᱠᱷᱚᱱ᱾ ᱡᱟᱢᱰᱚᱦᱨᱤ ᱠᱷᱚᱱ? ᱟᱪᱪᱷᱟ, ᱟᱪᱪᱷᱟ᱾ ᱟᱹᱵᱤᱱ ᱦᱚᱸ ᱯᱨᱚᱛᱷᱚᱢ ᱰᱳᱡᱽ ᱥᱮ ᱫᱤᱛᱤᱭᱚ ᱰᱳᱡᱽ? ᱯᱨᱚᱛᱷᱚᱢ ᱰᱳᱡᱽ᱾ ᱯᱨᱚᱛᱷᱚᱢ ᱰᱳᱡᱽ᱾ ᱟᱪᱪᱷᱟ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱡᱚᱦᱟᱨ᱾